ST Bikram Vlog. ᱛᱚ ᱭᱟᱨ, ᱪᱮᱫ ᱞᱮᱠᱟ ᱢᱮᱱᱟᱜ ᱯᱮᱭᱟ? ᱟᱥᱟᱧ ᱡᱮ ᱟᱯᱮ ᱦᱚᱸ ᱱᱟᱯᱟᱭ ᱨᱮᱜᱮ ᱢᱮᱱᱟᱜ ᱯᱮᱭᱟ᱾ ᱤᱧ ᱫᱚ ᱵᱟᱹᱧ ᱧᱮᱞᱚᱜ ᱠᱟᱱᱟ, ᱯᱩᱨᱟᱹ ᱯᱩᱨᱤ ᱱᱚᱜᱼᱚ ᱱᱚᱝᱠᱟ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱱᱚᱝᱠᱟ ᱵᱚ ᱦᱮᱡ ᱥᱮᱴᱮᱨ ᱟᱠᱟᱱᱟ ᱛᱤᱨᱤᱝ ᱵᱞᱚᱠ, ᱡᱟᱦᱟᱸ ᱫᱚ ᱯᱟᱺᱰᱩᱯᱩᱱᱤ ᱟᱹᱛᱩ ᱛᱮ᱾ ᱱᱚᱰᱮ ᱜᱮ ᱱᱟᱦᱟᱜ ᱯᱟᱺᱰᱩᱯᱩᱱᱤ ᱥᱯᱳᱨᱴ ᱱᱟᱦᱟᱜ ᱵᱚᱱ ᱦᱮᱡ ᱥᱮᱴᱮᱨ ᱩᱛᱟᱹᱨ ᱟᱠᱟᱱᱟ᱾ ᱟᱨ ᱛᱟᱵᱚᱱ ᱚᱱᱠᱟ ᱜᱮ ᱱᱟᱦᱟᱜ ᱢᱤᱫ ᱢᱟᱨᱟᱝ ᱥᱯᱳᱨᱴ ᱦᱩᱭᱩᱜᱼᱟ ᱱᱚᱰᱮ ᱫᱚ ᱱᱟᱦᱟᱜ᱾ ᱟᱨ ᱛᱟᱵᱚᱱ ᱛᱤᱱᱟᱹᱜ ᱠᱷᱮᱲᱚ ᱠᱚ ᱦᱮᱡ ᱧᱟᱢ ᱟᱠᱟᱫ ᱵᱚᱱ, ᱚᱱᱟ ᱠᱚ ᱠᱤᱪᱷᱩᱧ ᱫᱮᱠᱷᱟᱣ ᱧᱚᱜ ᱟᱵᱚᱱᱟ᱾ ᱟᱨ ᱟᱵᱚ ᱢᱟ ᱛᱟᱭᱚᱢ ᱧᱚᱜ ᱮᱱᱟ ᱵᱚᱱ ᱠᱤᱪᱷᱩ ᱦᱤᱡᱩᱜ ᱦᱤᱡᱩᱜ ᱛᱮᱜᱮ ᱱᱟᱦᱟᱜ᱾ ᱟᱨ ᱚᱱᱠᱟ ᱫᱚ ᱱᱟᱦᱟᱜ ᱵᱟᱨᱭᱟ ᱯᱮᱭᱟ ᱠᱷᱮᱲᱚ ᱠᱚ ᱱᱟᱦᱟᱜ ᱛᱟᱵᱚᱱ ᱢᱮᱱᱟᱜ ᱧᱚᱜ ᱜᱮᱭᱟ᱾ ᱦᱮᱡ ᱵᱟᱲᱟ ᱠᱟᱛᱮ ᱚᱸᱰᱮ ᱠᱷᱚᱱ ᱠᱚᱢᱤᱴᱤ ᱯᱟᱨᱢᱤᱥᱚᱱ ᱤᱫᱤ ᱦᱩᱭᱱᱟ᱾ ᱩᱥᱠᱮ ᱵᱟᱫ ᱱᱟᱦᱟᱜ ᱵᱷᱤᱛᱟᱹᱨ ᱥᱮᱱ ᱵᱚᱞᱚ ᱠᱟᱛᱮ ᱤᱧ ᱫᱮᱠᱷᱟᱣ ᱟᱵᱚᱱᱟ᱾ ᱛᱚ ᱱᱟᱦᱟᱜ ᱢᱮᱱ ᱫᱚ ᱪᱮᱫ ᱠᱚ ᱢᱮᱱᱟᱜᱼᱟ, ᱚᱱᱟ ᱠᱚᱵᱚᱱ ᱧᱮᱞᱟ᱾ ᱛᱚ ᱱᱚᱣᱟ ᱵᱞᱚᱜ ᱨᱮ ᱡᱚᱲᱟᱣ ᱛᱟᱦᱮᱱ ᱢᱟ᱾ ᱛᱚ ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱱ ᱰᱚᱵᱚᱜ ᱡᱚᱦᱟᱨ᱾ ᱟᱨ ᱤᱧ ᱜᱮ ᱛᱟᱵᱚᱱ ᱵᱤᱠᱨᱚᱢ ᱢᱟᱨᱰᱤ, ᱟᱨ ᱯᱮ ᱧᱮᱞᱟ ᱥᱴᱤ ᱵᱤᱠᱨᱚᱢ ᱵᱞᱚᱜ ᱭᱩᱴᱩᱵᱽ ᱪᱮᱱᱮᱞ ᱨᱮ᱾ ᱛᱚ ᱚᱠᱛᱚ ᱠᱚ ᱵᱟᱝ ᱵᱤᱞᱚᱢ ᱠᱟᱛᱮ ᱛᱮᱦᱮᱧᱟᱜ ᱵᱞᱚᱜ ᱵᱷᱤᱰᱤᱭᱳ ᱫᱚᱵᱚᱱ ᱮᱛᱚᱦᱚᱵ ᱩᱛᱟᱹᱨ ᱠᱟᱜ ᱞᱮᱜᱮ᱾ ᱱᱩᱠᱩ ᱡᱟᱦᱟᱸ ᱵᱚᱱ ᱧᱮᱞ ᱫᱟᱲᱮᱭᱟᱠᱚ ᱠᱟᱱᱟ, ᱱᱩᱠᱩ ᱫᱚ ᱱᱟᱦᱟᱜ ᱯᱮᱭᱟ ᱠᱟᱴᱟ ᱛᱮᱠᱚ ᱫᱟᱹᱲᱟ᱾ ᱟᱨ ᱱᱩᱠᱩ ᱫᱚ ᱱᱟᱦᱟᱜ ᱵᱟᱨ ᱦᱚᱲᱟᱜ ᱡᱟᱸᱜᱟ ᱠᱤᱱ ᱢᱤᱫᱴᱟᱜ ᱟᱠᱟᱜᱼᱟ᱾ ᱧᱮᱞ ᱫᱟᱲᱮᱭᱟᱜ ᱠᱟᱱᱟ, ᱵᱟᱨ ᱦᱚᱲᱟᱜ ᱡᱟᱸᱜᱟ ᱠᱤᱱ ᱢᱤᱫᱴᱟᱜ᱾ ᱟᱨ ᱱᱩᱠᱩ ᱫᱚ ᱱᱟᱦᱟᱜ ᱠᱚ ᱫᱟᱹᱲᱟ᱾ ᱛᱚᱵᱚᱱ ᱫᱮᱞᱟ, ᱚᱠᱟ ᱞᱮᱠᱟ ᱠᱚ ᱫᱟᱹᱲ ᱫᱟᱲᱮᱭᱟᱜ ᱠᱟᱱᱟ ᱪᱮ ᱵᱟᱠᱚ ᱫᱟᱹᱲ ᱫᱟᱲᱮᱭᱟᱜ ᱠᱟᱱᱟ ᱵᱚᱱ᱾ ᱟᱹᱰᱤ ᱤᱱᱴᱟᱨᱮᱥᱴᱤᱝ ᱱᱟᱦᱟᱜ ᱵᱩᱡᱷᱟᱹᱣ ᱞᱟᱹᱜᱤᱫ ᱡᱟᱧ ᱵᱩᱡᱷᱟᱹᱣᱮᱫᱼᱟ᱾ ᱛᱚ ᱫᱮᱞᱟ ᱱᱩᱠᱩ ᱜᱮᱵᱚᱱ ᱧᱮᱞ ᱠᱚ ᱞᱮᱜᱮ, ᱚᱠᱟ ᱞᱮᱠᱟ ᱯᱮᱭᱟ ᱠᱟᱴᱟ ᱛᱮᱠᱚ ᱫᱟᱹᱲᱮᱜᱼᱟ᱾ ᱱᱩᱠᱤᱱ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱩᱠᱤᱱ ᱦᱟᱸᱜ ᱯᱷᱟᱥᱴ ᱠᱤᱱ ᱦᱟᱛᱟᱣ ᱞᱟᱹᱜᱤᱫ ᱦᱟᱸᱜ ᱛᱟᱵᱚᱱ, ᱱᱩᱠᱤᱱ ᱵᱚᱱ ᱧᱮᱞ ᱫᱟᱲᱮᱭᱟᱜ ᱠᱟᱱᱟ᱾ ᱛᱚ ᱟᱹᱰᱤ ᱠᱚᱴᱟ ᱠᱤᱱ ᱫᱟᱹᱲ ᱠᱟᱜᱼᱟ ᱵᱟᱨ ᱦᱚᱲ ᱛᱮ᱾ ᱛᱚ ᱱᱩᱠᱤᱱ ᱵᱚᱱ ᱧᱮᱞ ᱠᱮᱜᱼᱟ᱾ ᱱᱩᱠᱤᱱ ᱵᱚᱱ ᱧᱮᱞ ᱫᱟᱲᱮᱭᱟᱠᱤᱱ ᱠᱟᱱᱟ, ᱱᱩᱠᱤᱱ ᱯᱷᱟᱥᱴ ᱠᱤᱱ ᱦᱟᱛᱟᱣ ᱠᱮᱜᱼᱟ ᱟᱨ ᱵᱟᱨᱭᱟ ᱯᱮᱭᱟ ᱡᱟᱸᱜᱟ ᱛᱮᱠᱤᱱ ᱫᱟᱹᱲ ᱠᱮᱜᱼᱟ ᱛᱟᱵᱚᱱ᱾ ᱵᱟᱨᱭᱟ ᱡᱟᱸᱜᱟ ᱛᱮᱠᱤᱱ ᱛᱚᱞ ᱟᱠᱟᱜᱼᱟ ᱵᱟᱱᱟ ᱦᱚᱲᱟᱜ᱾ ᱧᱮᱞ ᱫᱟᱲᱮᱭᱟᱜ ᱠᱟᱱᱟ ᱱᱩᱠᱩ ᱫᱚ ᱱᱟᱦᱟᱜ ᱛᱟᱵᱚᱱ ᱨᱚᱴᱮ ᱫᱚᱱ ᱦᱮᱯᱨᱟᱣ᱾ ᱱᱩᱠᱩ ᱵᱚᱱ ᱧᱮᱞ ᱫᱟᱲᱮᱭᱟᱜ ᱠᱟᱱᱟ, ᱱᱩᱠᱩ ᱱᱟᱦᱟᱜ ᱚᱠᱟ ᱞᱮᱠᱟ ᱠᱚ ᱫᱚᱱᱟ ᱛᱟᱵᱚᱱ᱾ ᱛᱚ ᱱᱩᱠᱩ ᱱᱟᱦᱟᱜ ᱡᱟᱦᱟᱸ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱱᱟᱦᱟᱜ ᱛᱟᱵᱚᱱ ᱨᱚᱴᱮ ᱫᱚᱱ ᱦᱮᱯᱨᱟᱣ᱾ ᱛᱚ ᱱᱩᱠᱩ ᱪᱮᱫ ᱞᱮᱠᱟ ᱠᱚ ᱫᱟᱲᱮᱭᱟᱜ ᱛᱟᱵᱚᱱ, ᱩᱱᱠᱩ ᱵᱚᱱ ᱧᱮᱞ ᱧᱚᱜ ᱠᱚᱣᱟ᱾ ᱛᱚ ᱫᱮᱞᱟ ᱡᱚᱛᱚ ᱦᱚᱲ᱾ ᱛᱚ ᱧᱮᱞ ᱫᱟᱲᱮᱭᱟᱜ ᱠᱟᱱᱟ, ᱜᱚᱴᱟ ᱯᱟᱲᱟ ᱠᱚ ᱫᱚᱱ ᱜᱮᱭᱟ, ᱛᱟᱵᱚᱱ ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱡᱟᱦᱟᱸ ᱛᱟᱵᱚᱱ ᱵᱚᱱ ᱧᱮᱞ ᱫᱟᱲᱮᱭᱟᱠᱚ ᱠᱟᱱᱟ ᱫᱟᱹᱲ ᱦᱮᱯᱨᱟᱣ, ᱟᱨ ᱱᱩᱠᱩ ᱫᱚ ᱦᱟᱸᱜ 800 ᱢᱤᱴᱟᱨ ᱫᱟᱹᱲ, ᱢᱮᱱᱫᱚ ᱟᱴ ᱛᱷᱚᱨ ᱠᱚ ᱫᱟᱹᱲ ᱟᱹᱪᱩᱨᱚᱜᱼᱟ ᱱᱚᱣᱟ ᱜᱚᱰᱟ ᱨᱮ ᱱᱟᱦᱟᱜ᱾ ᱛᱚ ᱱᱩᱠᱩ ᱵᱚᱱ ᱧᱮᱞ ᱠᱚᱣᱟ ᱚᱠᱚᱭ ᱠᱚ ᱚᱰᱚᱠ ᱠᱟᱫᱟ᱾ এক রাউন্ড, দুই রাউন্ড কমপ্লিট, দুই রাউন্ড কমপ্লিট। राउंड कंप्लीट हो चुकी है। तीन राउंड कंप्लीट, तीन राउंड कंप्लीट, तीन राउंड कंप्लीट हो चुकी है। राउंड कंप्लीट, चार राउंड कंप्लीट, और चार राउंड, चार राउंड कंप्लीट, पांच राउंड कंप्लीट, पांच राउंड कंप्लीट। ᱧᱮᱞ ᱠᱚᱣᱟ ᱵᱚᱱ ᱱᱟᱜ ᱚᱠᱚᱭ ᱠᱚ ᱪᱮᱫ ᱞᱮᱠᱟ ᱠᱚ᱾ छह राउंड कंप्लीट, छह राउंड कंप्लीट। ᱢᱟᱲᱟᱝ ᱨᱤᱱ ᱯᱮ ᱦᱚᱲᱟᱜ ᱟᱹᱰᱤ ᱠᱚᱢᱯᱤᱴᱤᱥᱚᱱ ᱪᱟᱹᱞᱩᱜ ᱠᱟᱱᱟ ᱱᱟᱜ᱾ ᱟᱹᱰᱤ सात राउंड कंप्लीट, लास्ट राउंड भाई, तालियां होनी चाहिए। कमाल है भाई, कमाल है, धमाल है। आठ राउंड कंप्लीट। ᱢᱩᱪᱟᱹᱫ ᱟᱠᱟᱱᱟ ᱛᱮᱦᱮᱧᱟᱜ ᱥᱯᱳᱨᱴᱥ ᱨᱮᱭᱟᱜ ᱯᱨᱳᱜᱨᱟᱢ᱾ ᱱᱤᱛᱚᱜ ᱛᱚ ᱱᱚᱣᱟ ᱠᱚᱵᱚᱱ ᱧᱮᱞ ᱴᱷᱤᱠ ᱜᱮᱭᱟ ᱛᱟᱵᱚᱱ, ᱪᱟᱵᱟ ᱵᱟᱲᱟᱭᱮᱱᱟ᱾ ᱱᱤᱛᱚᱜ ᱫᱚ ᱦᱟᱸᱜ ᱛᱟᱵᱚᱱ ᱥᱤᱨᱯᱟᱹ ᱪᱟᱯᱟᱞ ᱟᱠᱷᱲᱟ ᱦᱟᱸᱜ ᱛᱟᱵᱚᱱ ᱮᱦᱚᱵᱚᱜ ᱠᱟᱱᱟ᱾ ᱟᱨ ᱚᱱᱛᱮ ᱫᱚ ᱦᱟᱸᱜ ᱵᱚᱱ ᱪᱟᱞᱟᱜᱼᱟ᱾ ᱛᱚ ᱚᱠᱟ ᱠᱚᱨᱮᱱ ᱠᱚ ᱟᱹᱜᱩ ᱫᱟᱲᱮᱭᱟᱜ ᱠᱟᱱᱟ ᱛᱟᱵᱚᱱ ᱧᱮᱞ ᱧᱚᱜ ᱠᱚᱣᱟ᱾ ᱟᱨ ᱟᱵᱚ ᱢᱟ ᱛᱟᱭᱚᱢ ᱛᱟᱭᱚᱢ ᱛᱮᱵᱚᱱ ᱥᱮᱴᱮᱨ ᱢᱟ᱾ ᱪᱮᱫ ᱩᱱᱟᱹᱜ ᱵᱮᱥ ᱠᱚ ᱦᱟᱸᱜ ᱵᱟᱹᱧ ᱫᱮᱠᱷᱟᱣ ᱢᱟ, ᱡᱟᱦᱟᱸ ᱛᱟᱦᱮᱸ ᱠᱟᱱᱟ ᱥᱟᱭᱠᱮᱞ ᱨᱮᱥᱤᱝ, ᱫᱚ ᱥᱟᱭᱠᱮᱞ ᱨᱮᱥ, ᱚᱱᱟ ᱦᱚᱸ ᱛᱟᱵᱚᱱ ᱵᱟᱹᱧ ᱫᱮᱠᱷᱟᱣ ᱮᱫᱟ, ᱢᱤᱥᱴᱮᱠ ᱮᱱᱟ᱾ ᱟᱨ ᱛᱤᱱᱟᱹᱜ ᱵᱟᱨᱭᱟ ᱯᱮᱭᱟ ᱠᱷᱮᱲᱚ ᱜᱮ ᱱᱟᱦᱟᱜ᱾ ᱟᱨ ᱵᱟᱨᱭᱟ ᱯᱮᱭᱟ ᱠᱷᱮᱲᱚ ᱜᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱞᱟᱹᱭ ᱢᱮ᱾ ᱟᱨ ᱟᱵᱚ ᱦᱚᱸ ᱦᱤᱡᱩᱜ ᱦᱤᱡᱩᱜ ᱛᱮ ᱠᱤᱪᱷᱩ ᱵᱚ ᱞᱮᱴ ᱧᱚᱜ ᱮᱱᱟ, ᱚᱱᱟ ᱫᱚ 3ᱴᱟ ᱠᱷᱚᱱ ᱥᱟᱡ ᱥᱟᱯᱲᱟᱣ ᱠᱚ ᱦᱩᱭ ᱠᱟᱱᱟ᱾ ᱦᱤᱡᱩᱜ ᱦᱤᱡᱩᱜ ᱛᱮᱜᱮ ᱛᱟᱵᱚᱱ ᱵᱤᱞᱚᱢ ᱮᱱᱟ ᱵᱚᱱ᱾ ᱟᱨ ᱠᱤᱪᱷᱩ ᱜᱟᱱ ᱠᱷᱮᱲᱚ ᱠᱚᱫᱚ ᱱᱟᱦᱟᱜ ᱵᱚ ᱢᱤᱥᱴᱮᱠ ᱦᱚᱪᱚ ᱠᱮᱫ ᱜᱮᱭᱟ, ᱯᱟᱨᱚᱢ ᱦᱚᱪᱚ ᱠᱮᱫ ᱜᱮᱭᱟ᱾ ᱛᱚ ᱧᱮᱞᱟᱵᱚᱱ ᱟᱨ ᱚᱱᱠᱟ ᱜᱮ ᱜᱟᱯᱟ ᱠᱚ ᱱᱟᱦᱟᱜ᱾ ᱟᱫᱚ ᱟᱨ ᱱᱚᱣᱟ ᱫᱚ ᱟᱹᱰᱤ ᱯᱷᱮᱢᱟᱥ ᱥᱯᱳᱨᱴ ᱠᱟᱱᱟ ᱛᱟᱵᱚᱱ᱾ ᱛᱚ ᱡᱟᱦᱟᱸ ᱠᱚ ᱯᱮ ᱦᱮᱡ ᱟᱠᱟᱱᱟ ᱛᱟᱵᱚᱱ, ᱦᱤᱡᱩᱜ ᱯᱮ ᱟᱨ ᱯᱩᱨᱟᱹ ᱨᱟᱹᱥᱠᱟᱹᱭ ᱯᱮ ᱛᱟᱵᱚᱱ᱾ ᱛᱚ ᱫᱮᱞᱟ ᱱᱤᱛᱚᱜ ᱫᱚ ᱚᱠᱟ ᱥᱮᱫ ᱨᱮ ᱥᱤᱨᱯᱟᱹ ᱪᱟᱯᱟᱞ ᱟᱠᱷᱲᱟ ᱛᱟᱵᱚᱱ ᱮᱦᱚᱵᱚᱜ ᱠᱟᱱᱟ, ᱛᱟᱵᱚᱱ ᱪᱟᱞᱟᱜᱼᱟ ᱟᱨ ᱛᱚ ᱠᱤᱪᱷᱩ ᱵᱚᱱ ᱧᱮᱞ ᱧᱚᱜ ᱠᱚᱣᱟ ᱚᱠᱚᱭ ᱠᱚ ᱱᱟᱜ ᱠᱚ ᱟᱹᱜᱩ ᱫᱟᱲᱮᱭᱟᱜ ᱠᱟᱱᱟ᱾ ᱚᱱᱟ ᱵᱚᱱ ᱧᱮᱞ ᱫᱟᱲᱮᱭᱟᱜ ᱠᱟᱱᱟ ᱫᱚ ᱦᱟᱸᱜ᱾ ᱱᱚᱣᱟ ᱫᱚᱵᱚᱱ ᱧᱮᱞ ᱫᱟ, ᱱᱚᱣᱟ ᱩᱱᱠᱩ ᱠᱚ ᱥᱟᱨᱮᱡ ᱥᱤᱨᱯᱟᱹ ᱠᱚ ᱧᱟᱢ ᱠᱟᱜ ᱛᱮ ᱟᱹᱰᱤ ᱨᱟᱹᱥᱠᱟᱹ ᱠᱚ ᱵᱩᱡᱷᱟᱹᱣ ᱛᱟᱠᱚ᱾ ᱟᱨ ᱱᱩᱠᱩ ᱦᱚᱸ ᱡᱟᱦᱟᱸ ᱯᱷᱮᱱ ᱠᱤᱱ ᱧᱟᱢ ᱟᱠᱟᱫ, ᱱᱩᱠᱩ ᱫᱚ ᱦᱟᱸᱜ ᱡᱚᱥ ᱥᱟᱨ ᱛᱩᱧ ᱨᱮᱱᱟᱜ ᱥᱤᱨᱯᱟᱹ ᱯᱨᱟᱭᱤᱡᱽ ᱠᱤᱱ ᱧᱟᱢ ᱟᱠᱟᱫ ᱛᱟᱵᱚᱱ, ᱠᱚ ᱧᱮᱞ ᱫᱟᱲᱮ ᱠᱤᱱ ᱠᱟᱱᱟ ᱯᱮ᱾ ᱟᱹᱰᱤ ᱨᱟᱹᱥᱠᱟᱹ ᱨᱮᱭᱟᱜ ᱠᱟᱛᱷᱟ᱾ Retired IAS officer. ᱟᱨ ᱫᱚᱥᱟᱨ ᱥᱤᱨᱯᱟᱹ ᱫᱨᱚᱯᱚᱫᱤ ᱥᱚᱨᱮᱱ᱾ Second prize. ᱢᱟᱱᱚᱛᱟᱱ ᱢᱟᱨᱰᱤ ᱥᱟᱨ ᱛᱟᱹᱠᱤᱱ ᱜᱮ ᱟᱹᱠᱤᱱᱟᱜ ᱥᱚᱢᱢᱚᱛᱤ ᱛᱮ ᱯᱨᱮᱥᱤᱰᱮᱱᱴ ᱠᱟᱱᱟ ᱠᱤᱱ, ᱥᱟᱶᱛᱮ ᱨᱤᱴᱟᱭᱟᱨᱰ ᱴᱤᱪᱟᱨ ᱠᱟᱱᱟ ᱠᱤᱱ᱾ ᱟᱫᱚ ᱡᱩᱣᱟᱹᱱ ᱠᱩᱲᱤ ᱠᱚ ᱡᱟᱦᱟᱸ 200 ᱮᱱᱮᱡ ᱠᱤᱱᱛᱩ 100 ᱠᱚ ᱫᱟᱹᱲ ᱟᱠᱟᱫᱟ, ᱚᱱᱟ ᱥᱤᱨᱯᱟᱹ ᱠᱟᱱᱟ᱾ ᱟᱨ ᱮᱴᱟᱜ ᱠᱚᱫᱚ ᱥᱤᱨᱯᱟᱹ ᱠᱚ ᱧᱟᱢ ᱵᱟᱲᱟ ᱟᱠᱟᱫ ᱜᱮᱭᱟ ᱪᱮ? ᱠᱤᱱᱛᱩ ᱯᱟᱺᱰᱩ ᱯᱟᱺᱰᱩ ᱯᱟᱛᱟ ᱞᱮᱠᱟᱱ ᱢᱟᱨᱟᱝ ᱯᱨᱳᱜᱨᱟᱢ ᱨᱮ ᱱᱚᱣᱟ ᱥᱤᱨᱯᱟᱹ ᱧᱟᱢ ᱫᱚ ᱠᱚᱢ ᱠᱟᱛᱷᱟ ᱫᱚ ᱵᱟᱝ ᱠᱟᱱᱟ᱾ ᱟᱫᱚ ᱟᱹᱰᱤ ᱢᱟᱨᱟᱝ ᱥᱤᱨᱯᱟᱹ ᱯᱮ ᱧᱟᱢᱮᱜᱼᱟ, ᱨᱟᱹᱥᱠᱟᱹ ᱜᱮ᱾ ᱡᱳᱨᱫᱟᱨ ᱛᱟᱹᱲᱤ ᱦᱩᱭᱩᱜ ᱢᱟ᱾ ᱢᱮᱱᱟᱜ ᱠᱤᱱᱟ ᱩᱱᱠᱤᱱᱟᱜ ᱦᱟᱭ ᱥᱠᱩᱞ ᱨᱮ ᱢᱮᱱᱟᱜ ᱠᱤᱱᱟ, ᱟᱨ ᱠᱟᱹᱴᱤᱡ ᱵᱟᱹᱧ ᱞᱟᱹᱭ ᱞᱮᱭᱟ, ᱵᱟᱝᱠᱷᱟᱱ ᱤᱧ ᱦᱚᱧ ᱯᱟᱲᱟᱣ ᱠᱮᱭᱟ᱾ ᱯᱷᱳᱴᱳ ᱠᱚ ᱱᱟᱯᱟᱭ ᱫᱷᱟᱨᱟ ᱧᱟᱢ ᱩᱴᱷᱟᱹᱣ ᱫᱚᱨᱠᱟᱨ᱾ ᱵᱚᱥᱢᱟ ᱱᱟᱭᱠ᱾ ᱫᱚᱥᱟᱨ ᱥᱤᱨᱯᱟᱹ ᱠᱤᱱ ᱦᱟᱢᱮᱴ ᱟᱠᱟᱫ ᱠᱤᱱ ᱥᱚᱵᱤᱛᱟ ᱢᱩᱨᱢᱩ, ᱟᱠᱚ ᱦᱚᱲ ᱠᱷᱟᱭᱨᱟ ᱛᱮᱠᱚ ᱪᱟᱞᱟᱣ ᱠᱮᱫᱟ᱾ ᱰᱤᱡᱮ ᱠᱞᱟᱵᱽ ᱯᱟᱹᱰᱩ ᱯᱟᱹᱰᱩ ᱯᱟᱦᱴᱟ ᱠᱷᱚᱱ ᱱᱟᱠᱮᱥ ᱥᱩᱨᱤ ᱜᱚᱢᱠᱮ ᱛᱟᱹᱠᱤᱱ ᱟᱹᱠᱤᱱᱟᱜ ᱥᱟᱹᱜᱩᱱ ᱛᱤ ᱛᱮ᱾ 200 ᱢᱤᱴᱟᱨ ᱫᱟᱹᱲ ᱦᱮᱯᱨᱟᱣ᱾ ᱮᱛᱚᱦᱚᱵ ᱥᱤᱨᱯᱟᱹ ᱧᱟᱢ ᱟᱠᱟᱫᱟ ᱢᱟᱱᱤ ᱯᱩᱛᱤ ᱪᱷᱚᱞᱟ ᱴᱩᱰᱩ᱾ ᱟᱨ ᱱᱚᱣᱟ ᱥᱤᱨᱯᱟᱹ ᱧᱟᱢ ᱞᱟᱹᱜᱤᱫ ᱤᱧ ᱦᱚᱦᱚ ᱟᱹᱠᱤᱱᱟ᱾ ᱠᱩᱲᱤ ᱜᱤᱫᱽᱨᱟᱹ ᱞᱮᱠᱟ ᱦᱚᱸ ᱵᱟᱹᱧ ᱧᱮᱞᱮ ᱠᱟᱱ᱾ ᱢᱟᱱᱚᱛᱟᱱ ᱥᱟᱝᱠᱷᱚ ᱥᱟᱨ ᱞᱟᱹᱜᱤᱫ ᱟᱨ ᱱᱚᱣᱟ ᱥᱤᱨᱯᱟᱹ ᱫᱚ ᱦᱟᱸᱜ ᱯᱟᱹᱰᱩ ᱡᱤᱯᱤ ᱯᱩᱨᱵᱚᱛᱚᱱ ᱥᱚᱨᱯᱚᱧᱪ ᱜᱚᱢᱠᱮ ᱛᱟᱹᱠᱤᱱᱟᱜ ᱥᱟᱹᱜᱩᱱ ᱛᱤ ᱛᱮ ᱱᱟᱦᱟᱜ ᱵᱚᱱ ᱪᱟᱞ ᱦᱚᱪᱚᱭᱟ᱾ ᱚᱱᱟ ᱜᱮᱛᱚ᱾ ᱠᱩᱞᱤ ᱢᱮ ᱛᱚ ᱜᱚᱢᱠᱮ᱾ ᱠᱩᱲᱤ ᱠᱚᱣᱟᱜ ᱱᱟᱦᱟᱜ ᱡᱟᱦᱟᱸ ᱛᱟᱦᱮᱸ ᱠᱟᱱᱟ᱾ ᱠᱩᱲᱤ ᱞᱮᱠᱟ ᱦᱚᱸ ᱠᱩᱲᱤ ᱞᱮᱠᱟ ᱦᱮᱸ? ᱠᱩᱲᱤ ᱠᱟᱱ ᱜᱮᱭᱟᱭ᱾ ᱱᱩᱱᱩ ᱨᱮ᱾ ᱵᱟᱹᱵᱩ ᱱᱩᱭ ᱵᱤᱴᱤ ᱴᱟ᱾ ᱵᱟᱹᱵᱩ ᱱᱩᱭ ᱵᱤᱴᱤ ᱴᱟ᱾ ᱢᱟᱱᱰᱤ ᱯᱩᱨᱵᱤ ᱥᱮ, ᱞᱮᱰᱤᱥ ᱱᱟᱴᱟ ᱨᱳ ᱥᱤᱧ ᱜᱮᱭᱟ᱾ ᱵᱷᱟᱭ ᱵᱷᱟᱭ ᱯᱨᱟᱭᱤᱡᱽ ᱨᱮ ᱠᱚ ᱟᱣᱟᱲ᱾ ᱟᱪᱪᱷᱟ, ᱱᱩᱭ ᱞᱮᱠᱟ ᱦᱚᱸ ᱵᱟᱠᱚ ᱧᱮᱞᱮ ᱠᱟᱱᱟ᱾ ᱤᱧ ᱫᱚᱧ ᱟᱸᱫᱷᱟᱭᱮᱱᱟ, ᱯᱨᱟᱭᱤᱡᱽ ᱮᱢ ᱦᱚᱸ, ᱢᱟᱱᱮ ᱱᱩᱭ ᱫᱚ ᱵᱟᱹᱵᱩ ᱠᱟᱱ ᱜᱮᱭᱟᱭ ᱯᱟᱞᱮ᱾ ᱱᱚᱰᱮ ᱠᱩᱲᱤ ᱮᱠᱮᱱ ᱡᱚᱛᱚ ᱠᱚ ᱵᱟᱝᱟ ᱵᱟᱹᱭ ᱠᱚᱨᱮ᱾ ᱮᱠᱵᱟᱨᱮ ᱡᱟᱥᱴ ᱠᱚᱲᱟ ᱜᱤᱫᱽᱨᱟᱹ᱾ ᱪᱚᱞᱚ, ᱱᱤᱛᱚᱜ ᱠᱚᱲᱟ ᱠᱩᱲᱤ ᱨᱮ ᱵᱚᱱ ᱵᱚᱞᱚ ᱵᱚᱞᱚ ᱛᱟᱨ ᱢᱟᱱᱮ ᱠᱚᱲᱟ ᱠᱩᱲᱤ ᱞᱮᱠᱟ ᱩᱱᱠᱩ ᱠᱚ ᱦᱩᱭᱩᱜ ᱜᱮᱭᱟ᱾ ᱟᱫᱚ ᱤᱧ ᱩᱭᱦᱟᱹᱨᱮᱜᱼᱟ, ᱢᱟᱱᱮ ᱱᱟᱥᱮ ᱠᱩᱲᱤ ᱦᱚᱸ ᱵᱟᱝ, ᱠᱚᱲᱟ ᱦᱚᱸ ᱵᱟᱝ᱾ ᱮᱛᱚᱦᱚᱵ ᱥᱤᱨᱯᱟᱹ ᱧᱟᱢ ᱟᱠᱟᱫᱟ ᱱᱩᱠᱤᱱ ᱫᱚ ᱠᱟᱱᱟ ᱠᱤᱱ ᱢᱟᱱᱤ ᱯᱩᱨᱛᱤ ᱥᱚᱞᱟ ᱴᱩᱰᱩ ᱯᱟᱦᱴᱟ ᱠᱷᱚᱱ᱾ ᱱᱚᱣᱟ ᱥᱤᱨᱯᱟᱹ ᱧᱟᱢ ᱟᱠᱟᱫᱟ ᱥᱟᱝᱠᱷᱚ ᱦᱮᱢᱵᱨᱚᱢ ᱜᱚᱢᱠᱮ ᱛᱟᱹᱠᱤᱱ ᱟᱹᱠᱤᱱᱟᱜ ᱥᱟᱹᱜᱩᱱ ᱛᱤ ᱛᱮ ᱯᱟᱹᱰᱩ ᱯᱟᱹᱰᱩ ᱡᱤᱯᱤ ᱯᱩᱨᱵᱚᱛᱚᱱ ᱥᱚᱨᱯᱚᱧᱪ ᱢᱟᱥᱟ ᱟᱹᱠᱤᱱ ᱵᱤᱱ ᱦᱟᱛᱮ ᱠᱚᱭᱚᱜ ᱵᱤᱱ ᱥᱟᱨ᱾ ᱱᱚᱛᱮ ᱨᱮᱜᱮ ᱛᱟᱦᱮᱱ ᱠᱟᱱᱟ᱾ ᱵᱟᱝ ᱪᱟᱞᱟᱜ ᱠᱟᱱᱟ᱾ ᱚᱱᱛᱮ ᱠᱚᱭᱚᱜ ᱵᱤᱱ, ᱠᱚᱭᱚᱜ ᱵᱤᱱ᱾ ᱥᱮᱠᱮᱱᱰ ᱯᱨᱟᱭᱤᱡᱽ ᱠᱤᱱ ᱧᱟᱢ ᱟᱠᱟᱫᱟ ᱠᱟᱡᱚᱞ, ᱡᱷᱟᱲᱠᱷᱚᱸᱰ᱾